ᱯᱮᱭᱟ᱾ ᱛᱚ ᱜᱟᱛᱮ ᱠᱚ, ᱛᱤᱦᱤᱧ ᱫᱚ 30 ᱡᱩᱱ ᱦᱩᱞ ᱢᱟᱦᱟ ᱫᱤᱵᱚᱥ ᱢᱟᱱᱟᱣ ᱞᱮ ᱪᱟᱞᱟᱜ ᱠᱟᱱᱟ ᱵᱷᱚᱜᱽᱱᱟᱰᱤ, ᱥᱤᱫᱩ ᱠᱟᱹᱱᱦᱩ ᱟᱛᱳ ᱡᱚᱱᱚᱢ ᱟᱛᱳ ᱫᱤᱥᱚᱢ᱾ ᱵᱟᱲᱟᱭ ᱜᱮᱭᱟ ᱯᱮ, ᱩᱱᱠᱤᱱ ᱫᱚ ᱟᱵᱚ ᱫᱤᱥᱚᱢ ᱤᱝᱨᱮᱡᱽ ᱟᱨ ᱢᱟᱦᱟᱡᱚᱱ ᱵᱤᱨᱩᱫᱽ ᱨᱮᱠᱤᱱ ᱞᱟᱹᱲᱦᱟᱹᱭᱱᱟ ᱟᱹᱰᱤ ᱜᱷᱟᱢᱟᱥᱟᱱ, ᱟᱨ ᱠᱤᱱ ᱟᱡᱟᱫ ᱠᱮᱫᱟ᱾ ᱚᱱᱟ ᱤᱭᱟᱹᱛᱮ ᱩᱱᱠᱤᱱᱟᱜ ᱦᱩᱞ ᱫᱤᱵᱚᱥ ᱢᱟᱱᱟᱣ ᱪᱟᱞᱟᱣ ᱦᱩᱭᱩᱜ ᱠᱟᱱᱟ᱾ ᱟᱹᱰᱤ ᱜᱟᱫᱮᱞ ᱠᱚᱲᱟ ᱠᱩᱲᱤ ᱞᱮ ᱡᱟᱨᱣᱟ ᱟᱠᱟᱱᱟ, ᱧᱮᱞ ᱫᱟᱲᱮᱭᱟᱠᱚ ᱯᱮ ᱮᱠᱫᱚᱢ ᱵᱚᱥ ᱨᱮ ᱫᱮᱡᱚᱜ ᱞᱟᱹᱜᱤᱫ᱾ ᱡᱷᱟᱠᱟᱥ᱾ ᱧᱮᱞ ᱫᱟᱲᱮ ᱠᱚᱣᱟ, ᱟᱨᱮ ᱪᱮᱨᱦᱟ ᱪᱮᱨᱦᱟ ᱠᱩᱲᱤᱭᱟ᱾ ᱟᱪᱪᱷᱟ, 5-10 ᱢᱤᱱᱤᱴ ᱵᱚᱱ ᱤᱭᱟᱹ ᱠᱚᱣᱟ, ᱟᱨᱦᱚᱸ ᱠᱚᱣᱟ᱾ ᱠᱚᱲᱟ ᱠᱚ ᱢᱮᱱᱟᱜ ᱞᱮᱭᱟ᱾ ᱱᱤᱛᱚᱜ ᱵᱚᱥ ᱨᱮᱞᱮ ᱫᱮᱡᱚᱜ ᱞᱟᱹᱜᱤᱫ᱾ ᱟᱫᱷᱟ ᱠᱚ ᱥᱟᱯᱲᱟᱣ ᱴᱷᱤᱠ ᱠᱟᱱᱟ᱾ ᱦᱮᱡ ᱠᱟᱱᱟ ᱠᱚ ᱟᱞᱮ ᱚᱲᱟᱜ ᱴᱷᱮᱱ᱾ ᱦᱟᱯᱳᱭ ᱫᱮᱡᱚᱜ ᱯᱮ ᱦᱟᱸᱜ, ᱛᱷᱤᱨ ᱦᱟᱛᱟᱲᱚᱜ ᱯᱮᱥᱮ᱾ ᱫᱮᱡᱚᱜ ᱜᱮᱭᱟ ᱵᱚᱱ᱾ ᱛᱷᱤᱨ ᱦᱟᱛᱟᱲᱚᱜ ᱯᱮ᱾ ᱚᱠᱟᱨᱮ ᱡᱟᱯᱟᱜ ᱠᱟᱱᱟ? ᱮᱭ, ᱱᱚᱛᱮ ᱤᱭᱟᱹ, ᱦᱟᱭ ᱛᱟᱵᱚᱱ ᱯᱮ, ᱦᱟᱭ ᱛᱟᱵᱚᱱ ᱯᱮ᱾ ᱛᱤ ᱱᱚᱝᱠᱟᱭ ᱛᱟᱵᱚᱱ ᱯᱮ ᱡᱚᱛᱚ ᱦᱚᱲ᱾ ᱟᱞᱚ ᱯᱮ ᱠᱩᱴᱩᱝᱟ, ᱱᱚᱝᱠᱟ ᱦᱤᱞᱟᱹᱣ ᱯᱮ᱾ ᱦᱮᱸ, ᱧᱮᱞ ᱫᱟᱲᱮᱭᱟᱠᱚ ᱯᱮ, ᱟᱞᱮ ᱟᱛᱳ ᱨᱮᱱ ᱠᱟᱱᱟ ᱠᱚ ᱱᱩᱠᱩ ᱫᱚ ᱮᱠᱫᱚᱢ᱾ ᱟᱹᱰᱤ ᱢᱟᱨᱟᱝ ᱵᱚᱥ ᱞᱮ ᱟᱹᱜᱩ ᱠᱟᱫᱟ, ᱧᱮᱞ ᱫᱟᱲᱮᱭᱟᱜ ᱯᱮ ᱮᱠᱫᱚᱢ᱾ नंबर तो आ गया ना? नंबर तो आ गया। और गाड़ी का नंबर भी रखिए, गाड़ी करना होगा जब होगा तब। नंबर रखिए। ᱟᱨᱦᱚᱸ ᱥᱮᱱ ᱠᱟᱛᱮ ᱧᱮᱞ ᱦᱚᱪᱚ ᱵᱚᱱᱟ ᱦᱟᱸᱜ ᱡᱚᱛᱚ ᱥᱤᱫᱩ ᱠᱟᱹᱱᱦᱩ ᱛᱟᱠᱚ ᱚᱲᱟᱜ ᱠᱚ, ᱥᱤᱫᱩ ᱠᱟᱹᱱᱦᱩ ᱯᱟᱨᱠ, ᱟᱨ ᱟᱵᱚᱨᱮᱱ ᱢᱟᱱᱚᱛᱟᱱ ᱪᱟᱹᱢᱯᱟᱹᱭ ᱥᱚᱨᱮᱱᱮ ᱦᱤᱡᱩᱜ ᱠᱟᱱᱟ, ᱩᱱᱤ ᱦᱚᱸ ᱧᱮᱞ ᱦᱚᱪᱚ ᱵᱚᱱᱟ ᱦᱟᱸᱜ᱾ गाड़ी का नंबर, गाड़ी का नंबर दिए ना, मालिक का नंबर ले लो, कल रिजर्व। ᱢᱟ ᱛᱚᱵᱮ, ᱡᱚᱦᱟᱨ ᱜᱮ᱾ नंबर ले लीजिए। ᱥᱮᱱ ᱠᱟᱛᱮ ᱧᱮᱞ ᱦᱚᱪᱚ ᱵᱚᱱᱟ ᱦᱟᱸᱜ᱾ हाँ, 9939 लीजिए, हम दिखा दें आपको।